ᱵᱮᱱᱟᱣᱮᱫ ᱛᱟᱦᱮᱸ ᱠᱟᱱᱟ᱾ ᱱᱮᱛᱟᱨ ᱫᱚ ᱟᱫᱚ ᱫᱤᱱ ᱫᱤᱱ ᱛᱮ ᱵᱚᱸᱜᱟ ᱵᱩᱨᱩ ᱜᱮᱵᱚ ᱵᱟᱹᱜᱤᱭᱮᱫ ᱪᱚ ᱪᱮᱫ ᱪᱚ, ᱡᱚᱛᱚ ᱦᱚᱲᱟᱜ ᱜᱤᱫᱽᱨᱟᱹ ᱯᱤᱫᱽᱨᱟᱹ ᱩᱠᱷᱩᱲ ᱜᱮ ᱵᱟᱠᱚ ᱧᱮᱞ ᱟᱠᱟᱫᱟ, ᱵᱟᱠᱚ ᱵᱩᱡᱽ ᱫᱟᱲᱮᱭᱟᱜ ᱠᱟᱱᱟ᱾ ᱴᱷᱤᱠ, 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 ᱴᱷᱤᱠ᱾ ᱟᱫᱚ ᱱᱚᱝᱠᱟ ᱠᱟᱛᱮ ᱡᱚᱠᱷᱚᱱ ᱜᱮ ᱛᱚ ᱱᱚᱣᱟ ᱫᱚ ᱦᱩᱭᱱᱟ ᱦᱚᱞᱚᱝ ᱵᱚᱸᱜᱟ, ᱟᱨ ᱡᱟᱦᱟᱸ ᱠᱚ ᱥᱩᱲᱟᱹᱭᱟ, ᱡᱟᱦᱟᱸ ᱡᱤᱞ ᱫᱟᱠᱟ ᱵᱚ ᱢᱮᱱᱟ, ᱱᱚᱣᱟ ᱡᱤᱞ ᱫᱟᱠᱟ ᱫᱚ ᱪᱮᱫ ᱪᱟᱣᱞᱮ? ᱡᱤᱞ ᱫᱟᱠᱟ ᱫᱚ ᱚᱵᱚᱥᱥᱚ ᱚᱱᱟ ᱫᱚ ᱤᱧ ᱦᱚᱸ ᱵᱟᱹᱧ ᱢᱮᱱ ᱫᱟᱲᱮᱭᱟᱜ ᱠᱟᱱᱟ, ᱱᱚᱰᱮ ᱫᱚ ᱵᱟᱹᱧ ᱫᱤᱥᱟᱹ ᱫᱟᱲᱮᱭᱟᱜ ᱠᱟᱱᱟ, ᱠᱟᱨᱚᱱ ᱟᱪᱪᱷᱟ, ᱟᱪᱪᱷᱟ, ᱵᱟᱝ, ᱱᱚᱣᱟ ᱫᱚ ᱱᱚᱣᱟ ᱦᱚᱛᱮᱡ ᱛᱮ ᱡᱟᱦᱟᱸ ᱤᱧ ᱧᱮᱞ ᱟᱠᱟᱫ ᱛᱟᱦᱞᱮ ᱚᱱᱟᱜᱤᱧ ᱞᱟᱹᱭᱟᱜ ᱠᱟᱱᱟ᱾ ᱦᱮᱸ, ᱞᱟᱹᱭ ᱵᱮᱱ᱾ ᱟᱹᱞᱤᱧ ᱡᱟᱦᱟᱸᱧ ᱧᱮᱞ ᱟᱠᱟᱫᱟ ᱡᱮ ᱚᱱᱟ ᱫᱚ ᱱᱚᱣᱟ ᱪᱟᱣᱞᱮ ᱜᱮᱠᱚ ᱡᱤᱞ ᱡᱟᱦᱟᱸ ᱵᱚᱱ ᱡᱚᱢᱟ, ᱡᱟᱦᱟᱸ ᱠᱚᱵᱚᱱ ᱡᱚᱢᱟ᱾ ᱢᱟᱱᱮ ᱛᱮᱠᱮ᱾ ᱩᱢ ᱦᱤᱞᱳᱜ ᱪᱮᱫ ᱞᱮᱠᱟ ᱠᱟᱛᱮ ᱟᱫᱚ ᱚᱠᱟ ᱞᱮᱠᱟ ᱠᱚ ᱠᱚᱨᱟᱣᱟ? ᱡᱮ ᱡᱮᱢᱚᱱ ᱦᱩᱭᱩᱜ ᱠᱟᱱᱟ ᱚᱸᱰᱮ ᱜᱚᱴ ᱴᱟᱺᱰᱤ ᱠᱷᱚᱱ ᱠᱚ ᱨᱩᱣᱟᱹᱲ ᱮᱱᱟ, ᱛᱟᱨᱯᱚᱨᱮ ᱱᱩᱠᱩ ᱫᱚ ᱟᱫᱚ ᱱᱤᱛᱚᱜ ᱮᱱᱮᱡ ᱥᱮᱨᱮᱧ, ᱟᱫᱚ ᱱᱚᱣᱟ ᱮᱱᱮᱡ ᱥᱮᱨᱮᱧ ᱡᱟᱦᱟᱸ ᱠᱚ ᱦᱩᱭᱩᱜᱼᱟ, ᱚᱱᱟ ᱠᱚ ᱢᱩᱫᱽᱨᱮ ᱡᱟᱦᱟᱸ ᱫᱚ ᱥᱮᱨᱣᱟ ᱨᱮᱭᱟᱜ ᱱᱚᱜᱼᱚᱭ ᱡᱮ ᱟᱵᱚ ᱥᱩᱢᱩᱝ ᱫᱚ ᱵᱟᱝ, ᱟᱵᱚᱨᱮᱱ ᱫᱚ ᱡᱟᱦᱟᱸᱭ ᱠᱚ ᱜᱟᱹᱭ, ᱱᱩᱠᱩ ᱰᱟᱹᱝᱨᱤ ᱠᱚ, ᱱᱩᱠᱩ ᱞᱟᱜᱟᱫ ᱛᱮᱦᱚᱸ ᱵᱚᱱ, ᱱᱩᱠᱩᱣᱟᱜ ᱦᱚᱸ ᱢᱟᱱᱮ ᱯᱚᱨᱚᱵᱽ᱾ ᱟᱫᱚ ᱱᱩᱠᱩ ᱱᱚᱜᱼᱚᱭ ᱡᱮ ᱜᱟᱹᱭ ᱡᱟᱜᱟᱣ ᱡᱟᱦᱟᱸ ᱠᱚ ᱢᱮᱛᱟᱜ ᱠᱟᱱᱟ, ᱱᱚᱜᱼᱚᱭ ᱜᱟᱹᱭ ᱡᱟᱜᱟᱣ ᱩᱢ ᱦᱤᱞᱳᱜᱟᱜ ᱥᱮᱨᱮᱧ ᱛᱟᱵᱚᱱ ᱢᱮᱥᱮ᱾ ᱟᱪᱪᱷᱟ, ᱴᱷᱤᱠ ᱜᱮᱭᱟ᱾ ᱟᱫᱚ ᱚᱱᱮ ᱡᱮ ᱡᱚᱜᱽ ᱢᱟᱹᱡᱷᱤ ᱜᱟᱹᱭ ᱡᱟᱜᱟᱣ ᱨᱮᱞᱟᱣᱟᱫ ᱠᱚᱣᱟ ᱟᱨ ᱦᱟᱸᱰᱮ ᱥᱮᱬᱟ ᱟᱠᱟᱫ ᱠᱚᱣᱟ, ᱚᱱᱟ ᱠᱚᱜᱮ᱾ ᱟᱫᱚ ᱢᱤᱫᱴᱤᱡ ᱠᱟᱛᱷᱟ ᱵᱟᱹᱧ ᱵᱩᱡᱷᱟᱹᱣ ᱫᱟᱲᱮᱭᱟᱜᱼᱟ ᱡᱮ ᱦᱚᱲᱟᱜ ᱥᱚᱦᱨᱟᱭ ᱥᱮᱨᱮᱧ ᱨᱮ ᱫᱤᱠᱩ ᱛᱮ ᱨᱚᱲ ᱪᱤᱠᱟᱹᱛᱮ ᱵᱚᱞᱚ ᱟᱠᱟᱱᱟ, ᱱᱚᱜᱼᱚ ᱱᱚᱣᱟ ᱫᱚ ᱵᱟᱹᱧ ᱯᱟᱸᱡᱟ ᱧᱟᱢ ᱫᱟᱲᱮᱭᱟᱜ ᱠᱟᱱᱟ᱾ ᱦᱮᱸ, ᱚᱱᱟ ᱫᱚ ᱱᱤᱛ ᱦᱚᱸ ᱵᱟᱹᱧ ᱯᱟᱸᱡᱟ ᱧᱟᱢ ᱫᱟᱲᱮᱭᱟᱜ ᱠᱟᱱᱟ᱾ ᱟᱫᱚ ᱡᱟᱠ ᱜᱮ, ᱥᱮᱨᱮᱧ ᱫᱚ ᱱᱚᱝᱠᱟ ᱠᱚ ᱥᱮᱨᱮᱧᱟ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ ᱨᱮ ᱨᱮ, ᱭᱳ ᱨᱮ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ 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 ᱨᱮ᱾ ᱟᱪᱷᱮ ᱳᱭ ᱨᱮ ᱜᱩᱨᱩ ᱢᱟᱠᱟ ᱵᱟᱯᱟ ᱦᱳ, ᱠᱟᱦᱟᱸ ᱡᱳ ᱟᱪᱷᱮ ᱜᱩᱨᱩ ᱵᱷᱟᱭᱟ, ᱠᱟᱦᱟᱸ ᱡᱳ ᱟᱪᱷᱮ ᱳᱭ ᱨᱮ ᱵᱚᱱᱫᱚᱱᱟ ᱯᱚᱨᱚᱵᱟ ᱦᱳ, ᱠᱚᱨᱵᱚ ᱛᱚ ᱵᱷᱚᱜᱚᱵᱚᱛᱤ ᱥᱮᱵᱟ᱾ ᱟᱫᱚ ᱱᱚᱜᱼᱚ ᱱᱚᱝᱠᱟ ᱜᱮ ᱫᱤᱠᱩ ᱛᱮ ᱥᱮᱨᱮᱧ ᱟᱭᱢᱟ ᱜᱮ ᱢᱮᱱᱟᱜᱼᱟ, ᱫᱤᱠᱩ ᱛᱮ ᱥᱮᱨᱮᱧ ᱫᱚ ᱵᱟᱹᱧ ᱪᱟᱞᱟᱜ ᱠᱟᱱᱟ᱾ ᱚᱱᱟ ᱜᱮ ᱠᱤᱪᱷᱩ ᱠᱤᱪᱷᱩ ᱦᱚᱲ ᱛᱮᱧ ᱠᱚᱨᱟᱣ ᱠᱟᱫᱟ ᱥᱮ ᱦᱚᱲ ᱛᱮᱠᱚ ᱥᱮᱨᱮᱧᱮᱫ ᱜᱮᱭᱟ, ᱚᱱᱟ ᱠᱚ ᱟᱨᱚ ᱛᱷᱚᱲᱟᱧ ᱥᱮᱨᱮᱧᱟ᱾ ᱟᱪᱪᱷᱟ, ᱢᱟ᱾ ᱦᱤ ᱨᱮ ᱦᱮ ᱨᱮ ᱨᱮ ᱨᱮ, ᱦᱤ ᱨᱮ ᱦᱮ ᱨᱮ ᱨᱮ ᱨᱮ, ᱦᱤ ᱨᱮ ᱦᱮ ᱨᱮ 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 ᱨᱮ, ᱭᱳ ᱨᱮ, ᱦᱤ ᱨᱮ ᱦᱮ ᱨᱮ ᱨᱮ ᱨᱮ, ᱦᱤ ᱨᱮ ᱦᱮ ᱨᱮ ᱨᱮ ᱨᱮ, ᱦᱤ ᱨᱮ ᱦᱮ ᱨᱮ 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 ᱨᱮ᱾ ᱚᱠᱟᱨᱮ ᱠᱚ ᱦᱟᱺᱰᱟᱹᱨᱟᱜ ᱠᱟᱱ ᱠᱩᱞᱮ ᱛᱟᱹᱨᱩᱵᱮ ᱦᱳ, ᱚᱠᱟᱨᱮ ᱫᱚᱭ ᱦᱩᱸᱠᱟᱹᱭᱮᱨ ᱥᱟᱬ ᱫᱚᱭ, ᱚᱠᱟᱨᱮ ᱫᱚᱭ ᱜᱟᱨᱡᱟ ᱠᱟᱱ ᱦᱟᱹᱛᱤ ᱞᱮᱠᱟᱱ ᱥᱚᱦᱨᱟᱭ, ᱜᱟᱹᱭ ᱠᱟᱰᱟ ᱫᱮᱵᱚᱱ ᱡᱚᱛᱚᱱ ᱠᱚᱣᱟ᱾ ᱦᱤ ᱨᱮ ᱦᱮ ᱨᱮ ᱨᱮ ᱨᱮ, ᱦᱤ ᱨᱮ ᱦᱮ ᱨᱮ ᱨᱮ ᱨᱮ, ᱦᱤ ᱨᱮ ᱦᱮ ᱨᱮ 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 ᱨᱮ, ᱭᱳ ᱨᱮ, ᱦᱤ ᱨᱮ ᱦᱮ ᱨᱮ ᱨᱮ ᱨᱮ, ᱩᱞᱮ ᱛᱟᱹᱨᱩᱵᱮ ᱦᱳ, ᱠᱟᱹᱥᱤ ᱴᱟᱺᱰᱤ ᱦᱩᱸᱠᱟᱹᱭᱮᱨ ᱥᱟᱬ ᱫᱚ, ᱜᱚᱴ ᱴᱟᱺᱰᱤ ᱜᱟᱨᱡᱟᱠᱟᱱ ᱦᱟᱹᱛᱤ ᱞᱮᱠᱟᱱ ᱥᱚᱦᱨᱟᱭ, ᱜᱟᱹᱭ ᱠᱟᱰᱟ ᱫᱮᱵᱚᱱ ᱡᱚᱛᱚᱱ ᱠᱚᱣᱟ᱾ ᱦᱤᱨᱮ ᱦᱮᱨᱮ ᱨᱮ ᱨᱮ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ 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 ᱨᱮ, ᱭᱳ ᱨᱮ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ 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 ᱨᱮ᱾ ᱪᱮᱫ ᱛᱮᱵᱚᱱ ᱵᱚᱫᱷᱟ ᱠᱚ ᱠᱩᱞᱮ ᱛᱟᱹᱨᱩᱵᱮ ᱦᱳ, ᱪᱮᱫ ᱛᱮᱵᱚᱱ ᱵᱚᱫᱷᱟᱣᱮ ᱥᱟᱬ ᱫᱚ, ᱪᱮᱫ ᱛᱮᱵᱚᱱ ᱵᱚᱫᱷᱟᱣᱮ ᱦᱟᱹᱛᱤ ᱞᱮᱠᱟᱱ ᱥᱚᱦᱨᱟᱭ, ᱜᱟᱹᱭ ᱠᱟᱰᱟ ᱫᱮᱵᱚᱱ ᱡᱚᱛᱚᱱ ᱠᱚᱣᱟ᱾ ᱦᱤᱨᱮ ᱦᱮᱨᱮ ᱨᱮ ᱨᱮ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ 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 ᱨᱮ, ᱭᱳ ᱨᱮ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ ᱨᱮ, ᱦᱤᱨᱮ ᱦᱮᱨᱮ ᱨᱮ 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 ᱨᱮ᱾ ᱥᱩᱱᱩᱢ ᱥᱤᱸᱫᱩᱨ ᱛᱮᱵᱚᱱ ᱵᱚᱫᱷᱟᱣ ᱠᱚ ᱠᱩᱞᱮ ᱛᱟᱹᱨᱩᱵᱮ ᱦᱳ, ᱦᱟᱹᱨᱭᱟᱹᱲ ᱜᱷᱟᱥ ᱛᱮᱵᱚᱱ ᱵᱚᱫᱷᱟᱣᱮ ᱥᱟᱬ ᱫᱚ, ᱮᱱᱮᱡ ᱥᱮᱨᱮᱧ ᱛᱮᱵᱚᱱ ᱵᱚᱫᱷᱟᱣᱮ ᱦᱟᱹᱛᱤ ᱞᱮᱠᱟᱱ ᱥᱚᱦᱨᱟᱭ, ᱜᱟᱹᱭ ᱠᱟᱰᱟ ᱫᱮᱵᱚᱱ ᱡᱚᱛᱚᱱ ᱠᱚᱣᱟ᱾ ᱦᱳᱭ, ᱟᱫᱚ ᱱᱚᱜᱼᱚ ᱱᱚᱝᱠᱟᱱᱟᱜ ᱨᱟᱦᱟ ᱠᱚ ᱟᱛᱮᱫ ᱜᱮ ᱮᱱᱦᱤᱞᱳᱜ ᱫᱚ, ᱩᱢ ᱦᱤᱞᱳᱜ ᱫᱚ ᱜᱚᱴᱟ ᱠᱩᱞᱦᱤ ᱨᱮᱱ ᱜᱟᱹᱭ ᱠᱚ ᱡᱟᱜᱟᱣ ᱠᱚᱣᱟ᱾ ᱟᱨ ᱡᱚᱛᱚ ᱜᱟᱹᱭ ᱜᱮ ᱥᱩᱱᱩᱢ ᱠᱚ ᱚᱡᱚᱜ ᱟᱠᱚᱣᱟ ᱟᱨ ᱯᱩᱨᱫᱤᱯ ᱵᱟᱹᱛᱤ ᱠᱚ ᱡᱮᱨᱮᱫ ᱟᱠᱚᱣᱟ ᱜᱚᱲᱟ ᱜᱚᱲᱟ ᱨᱮ᱾ ᱟᱫᱚ ᱱᱚᱝᱠᱟ ᱜᱟᱹᱭ ᱡᱟᱜᱟᱣ ᱡᱟᱜᱟᱣ ᱛᱮᱜᱮ ᱟᱫᱚ ᱧᱤᱫᱟᱹ ᱦᱚᱸ ᱧᱤᱫᱟᱹ ᱪᱟᱞᱟᱜᱼᱟ᱾ ᱟᱫᱚ ᱤᱱᱟᱹ ᱛᱮᱜᱮ ᱜᱚᱜᱚ ᱛᱟᱠᱚ ᱠᱚ ᱥᱟᱹᱛ ᱮᱱ ᱠᱷᱟᱡ ᱟᱫᱚ ᱥᱚᱦᱨᱟᱭ ᱢᱤᱫ ᱧᱤᱫᱟᱹ ᱥᱚᱦᱨᱟᱭ ᱮᱱ ᱦᱤᱞᱳᱜ ᱠᱚ ᱠᱷᱚᱡ ᱫᱟᱬᱟᱱᱟ᱾ ᱜᱮᱠᱚ ᱮᱦᱚᱵ ᱠᱮᱜᱼᱟ᱾ ᱦᱮᱸ, ᱮᱱ ᱦᱤᱞᱳᱜ ᱫᱚ ᱟᱫᱚ ᱠᱚ ᱮᱦᱚᱵ ᱠᱮᱫᱟ ᱠᱚ᱾ ᱚᱱᱮ ᱡᱮ ᱯᱟᱨᱢᱤᱥᱚᱱ ᱠᱚ ᱧᱟᱢ ᱠᱮᱫᱟ, ᱟᱫᱚ ᱠᱚ ᱮᱦᱚᱵ ᱠᱮᱫᱟ, ᱮᱱ ᱠᱷᱚᱡ ᱜᱮ ᱥᱚᱦᱨᱟᱭ ᱫᱟᱬᱟᱱ ᱫᱚᱠᱚ ᱮᱦᱚᱵ ᱠᱮᱫᱟ᱾ ᱟᱫᱚ ᱥᱚᱦᱨᱟᱭ ᱫᱚ ᱪᱟᱞᱟᱣ ᱮᱱᱟ᱾ ᱱᱚᱝᱠᱟ ᱱᱚᱝᱠᱟ ᱛᱮᱜᱮ ᱩᱢ ᱢᱟᱦᱟ ᱫᱚ ᱯᱟᱨᱚᱢ ᱮᱱᱟ᱾ ᱟᱫᱚ ᱩᱢ ᱢᱟᱦᱟ ᱨᱮᱭᱟᱜ ᱡᱩᱫᱤ ᱟᱨᱚ ᱡᱟᱦᱟᱱᱟᱜ ᱠᱩᱠᱞᱤ ᱛᱮᱭᱟᱜ ᱢᱮᱱᱟᱜ ᱠᱷᱟᱱ ᱫᱚ ᱠᱩᱞᱤ ᱛᱟᱵᱚᱱ ᱯᱮ, ᱛᱟᱦᱞᱮᱧ ᱫᱤᱥᱟᱹ ᱨᱩᱣᱟᱹᱲ ᱫᱟᱲᱮᱭᱟᱜᱼᱟ᱾ ᱟᱫᱚ ᱩᱢ ᱦᱤᱞᱳᱜ ᱫᱚ ᱚᱲᱟᱜ ᱠᱚᱨᱮ ᱫᱚ ᱡᱟᱹᱱᱤᱡ ᱵᱟᱝᱠᱚ ᱵᱚᱸᱜᱟᱜᱼᱟ᱾ ᱦᱮᱸ, ᱥᱮᱫᱟᱭ ᱫᱚᱠᱚ ᱢᱮᱱᱮᱫ ᱛᱟᱦᱮᱸ ᱠᱟᱱᱟ ᱚᱱᱠᱟ ᱜᱮ, ᱛᱚᱵᱮ ᱱᱮᱛᱟᱨ ᱫᱚ ᱠᱤᱪᱷᱩ ᱠᱤᱪᱷᱩ ᱦᱚᱲ ᱢᱮᱱᱟᱜ ᱠᱚᱣᱟ, ᱢᱟᱱᱮ ᱚᱠᱟ ᱞᱮᱠᱟᱱ ᱠᱷᱩᱸᱴ ᱪᱚ, ᱩᱱᱠᱩ ᱫᱚ ᱩᱢ ᱦᱤᱞᱳᱜ ᱜᱮᱠᱚ ᱵᱚᱸᱜᱟᱜ ᱠᱟᱱᱟ᱾ ᱡᱮᱢᱚᱱ ᱠᱤᱥᱠᱩ ᱠᱚ ᱠᱚ ᱩᱢᱩᱜᱼᱟ, ᱡᱮᱢᱚᱱ ᱵᱟᱲᱟᱭᱟᱹᱧ ᱤᱭᱟᱹ ᱨᱮᱱ, ᱠᱩᱥᱲᱟᱹ, ᱤᱭᱟᱹ ᱛᱩᱲᱠᱟᱹ ᱨᱮ ᱢᱮᱱᱟᱜ ᱠᱚᱣᱟ ᱠᱤᱥᱱᱩ ᱠᱚ, ᱩᱱᱠᱩ ᱫᱚ ᱩᱢ ᱦᱤᱞᱳᱜ ᱠᱚ ᱵᱚᱸᱜᱟᱜᱼᱟ᱾ ᱟᱪᱪᱷᱟ, ᱟᱞᱮ ᱦᱟᱸᱥᱫᱟᱜ ᱠᱚᱦᱚᱸ ᱫᱤᱥᱟᱹᱭᱟᱹᱧ ᱡᱮ ᱚᱠᱟ ᱚᱠᱟ ᱠᱚᱪᱚ ᱚᱱᱮ ᱚᱱᱠᱟ ᱩᱢ ᱦᱤᱞᱳᱜ ᱠᱚ ᱵᱚᱸᱜᱟᱜᱼᱟ, ᱟᱨ ᱤᱭᱟᱹ ᱦᱤᱞᱳᱜ ᱫᱚ ᱵᱟᱝ, ᱢᱟᱱᱮ ᱫᱟᱠᱟ ᱦᱤᱞᱳᱜ ᱫᱚ ᱵᱟᱝ᱾ ᱟᱨ ᱵᱟᱠᱷᱟᱡ ᱫᱚ ᱟᱵᱚ ᱱᱚᱣᱟ ᱫᱚ ᱥᱮᱫᱟᱭ ᱫᱚᱠᱚ ᱧᱩᱢ ᱟᱠᱟᱫᱟ ᱫᱟᱠᱟ ᱦᱤᱞᱳᱜ ᱜᱮ ᱟᱥᱚᱞ ᱵᱚᱸᱜᱟ ᱫᱚ, ᱦᱮᱸ, ᱚᱲᱟᱜ ᱚᱱᱟᱜᱮ, ᱵᱚᱸᱜᱟ ᱫᱚ, ᱚᱲᱟᱜ ᱡᱮ ᱵᱚᱸᱜᱟ ᱫᱚ᱾ 16 ᱟᱱᱟ ᱵᱚᱸᱜᱟ ᱡᱟᱦᱟᱸ ᱠᱚ ᱢᱮᱱᱫᱟ, ᱜᱚᱴ ᱵᱚᱸᱜᱟ, ᱮᱱ ᱦᱤᱞᱳᱜ ᱜᱮ ᱡᱟᱹᱱᱤᱡ ᱠᱷᱟᱱ ᱪᱚ ᱩᱢ ᱦᱤᱞᱳᱜ ᱨᱮᱫᱚ ᱠᱚ ᱵᱚᱸᱜᱟᱜᱼᱟ᱾ ᱦᱮᱸ, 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 ᱚᱱᱟᱜᱮ ᱟᱥᱚᱞ ᱛᱮᱫ ᱠᱟᱱᱟ᱾ ᱱᱚᱣᱟ ᱜᱮ ᱠᱟᱛᱷᱟ ᱫᱚ᱾ ᱚᱱᱟ ᱟᱥᱚᱞ ᱛᱮᱫ ᱜᱮᱭᱟ᱾ ᱚᱲᱟᱜ ᱚᱲᱟᱜ ᱵᱚᱸᱜᱟ ᱫᱚ ᱡᱟᱹᱱᱤᱡ ᱠᱷᱟᱱ ᱪᱚ ᱵᱟᱝ ᱟᱸᱡᱚᱢ ᱵᱟᱲᱟ ᱦᱩᱭ ᱠᱟᱱᱟ ᱚᱱᱠᱟ ᱫᱚ᱾ ᱛᱚᱵᱮ ᱢᱤᱫ ᱵᱟᱨ ᱚᱲᱟᱜ ᱨᱮᱱᱟᱜ ᱨᱮᱭᱟᱨ, ᱢᱤᱫ ᱵᱟᱨ ᱵᱚᱞᱮ ᱵᱚᱸᱜᱟᱜᱼᱟ᱾ ᱟᱨ ᱡᱟᱦᱟᱸ ᱠᱚ ᱚᱱᱟ ᱠᱚ ᱚᱱᱟ ᱟᱵᱜᱮ ᱥᱮ ᱤᱭᱟᱹ ᱚᱱᱟ ᱠᱚᱢᱟ ᱮᱴᱟᱜ, ᱚᱱᱟ ᱫᱚ ᱮᱴᱟᱜ, ᱮᱴᱟᱜ, ᱚᱱᱟ ᱥᱚᱸᱜᱮ ᱛᱚ ᱱᱚᱣᱟ ᱨᱮᱱᱟᱜ ᱫᱚ ᱠᱳᱱᱳ ᱥᱚᱢᱯᱚᱨᱠᱚ ᱜᱮ ᱵᱟᱹᱱᱩᱜᱼᱟ᱾ ᱚᱱᱟ ᱫᱚ ᱮᱴᱟᱜ ᱜᱮᱭᱟ᱾ ᱛᱚ ᱮᱨᱯᱚᱨᱮ ᱫᱤᱛᱤᱭᱚ ᱫᱤᱱ ᱡᱟᱦᱟᱸ ᱫᱚ ᱠᱟᱱᱟ ᱫᱚᱥᱟᱨ ᱢᱟᱦᱟ, ᱫᱚᱥᱟᱨ ᱢᱟᱦᱟ ᱨᱮᱱᱟᱜ ᱫᱚ ᱪᱮᱫ ᱞᱮᱠᱟ? ᱥᱮᱛᱟᱜ ᱠᱷᱚᱱᱟᱜ ᱜᱮ ᱞᱟᱹᱭ ᱛᱟᱵᱚᱱ ᱢᱮ᱾ ᱟᱨ ᱫᱚᱥᱟᱨ ᱢᱟᱦᱟ ᱫᱚ ᱮᱱᱛᱮ ᱚᱱᱮ ᱥᱮᱫᱟᱭ ᱠᱷᱚᱱ ᱠᱚ ᱡᱚᱢ ᱟᱹᱜᱩ ᱠᱟᱫᱟ, ᱫᱟᱠᱟᱭ ᱢᱟᱦᱟ ᱦᱚᱸᱠᱚ ᱢᱮᱛᱟᱜᱼᱟ ᱟᱨ ᱵᱚᱸᱜᱟᱱ ᱢᱟᱦᱟ ᱦᱚᱸᱠᱚ ᱢᱮᱛᱟᱜᱼᱟ᱾ ᱦᱳᱭ᱾ ᱦᱮᱸ᱾ ᱦᱳᱭ᱾ ᱟᱫᱚ ᱚᱱᱟ ᱵᱚᱸᱜᱟᱱ ᱢᱟᱦᱟ ᱨᱮᱭᱟᱜ ᱠᱟᱞᱪᱟᱨ ᱫᱚ ᱟᱨᱚ ᱟᱹᱰᱤ ᱵᱮᱯᱚᱠ ᱦᱟᱨ ᱛᱮ ᱢᱮᱱᱟᱜᱼᱟ, ᱟᱹᱰᱤ ᱢᱟᱨᱟᱝ ᱛᱮ ᱢᱮᱱᱟᱜᱼᱟ, ᱟᱹᱰᱤ ᱡᱚᱴᱤᱞ ᱛᱮ ᱢᱮᱱᱟᱜᱼᱟ᱾ ᱟᱫᱚ ᱮᱱᱛᱮ ᱨᱮᱦᱚᱸ ᱡᱟᱦᱟᱸ ᱛᱤᱱᱟᱹᱜ ᱫᱤᱥᱟᱹ ᱤᱫᱤᱭᱮᱫᱟᱹᱧ, ᱤᱱᱟᱹᱜ ᱫᱚᱧ ᱞᱟᱹᱭ ᱤᱫᱤᱭᱟ᱾ ᱡᱩᱫᱤ ᱚᱱᱠᱟ ᱨᱮ ᱡᱟᱦᱟᱱᱟᱜ ᱜᱮ ᱡᱩᱫᱤ ᱵᱟᱫᱚᱜᱼᱟ, ᱛᱟᱦᱞᱮ ᱠᱩᱞᱤ ᱫᱚᱦᱲᱟᱧᱟ, ᱩᱱᱠᱩ ᱟᱨᱚ ᱚᱱᱟ ᱫᱤᱥᱟᱹ ᱨᱩᱣᱟᱹᱲ ᱫᱟᱲᱮᱭᱟᱜᱼᱟ᱾ ᱦᱮᱸ᱾ ᱮᱵᱟᱨᱮ ᱧᱤᱫᱟᱹ ᱛᱚ ᱮᱱᱮᱡ ᱥᱮᱨᱮᱧ ᱛᱮᱠᱚ ᱡᱟᱜᱟᱣ ᱠᱮᱫᱟ ᱩᱢ ᱦᱤᱞᱳᱜ ᱫᱚ᱾ ᱥᱮᱛᱟᱜ ᱮᱱᱟ, ᱥᱮᱛᱟᱜ ᱮᱱ ᱠᱷᱟᱡ ᱜᱮ ᱟᱫᱚ ᱟᱯᱚᱱ ᱟᱯᱚᱱ ᱠᱟᱹᱢᱤ ᱠᱚᱫᱚ ᱫᱷᱩᱨᱟᱹᱣ ᱮᱱᱟ ᱠᱚ᱾ ᱡᱮᱢᱚᱱ ᱫᱟᱠᱟ ᱦᱤᱞᱳᱜ ᱠᱟᱱᱟ, ᱫᱟᱠᱟ ᱦᱤᱞᱳᱜ ᱫᱚ ᱵᱚᱸᱜᱟᱱᱟᱠᱚ ᱜᱷᱚᱨᱮ ᱜᱷᱚᱨᱮ᱾ ᱚᱱᱟ ᱵᱚᱸᱜᱟ ᱦᱚᱛᱮᱡ ᱛᱮ ᱜᱚᱴᱟ ᱚᱲᱟᱜ, ᱵᱷᱤᱛᱟᱹᱨ, ᱵᱟᱦᱨᱮ, ᱠᱩᱞᱦᱤ ᱫᱩᱣᱟᱹᱨ, ᱵᱟᱲᱜᱮ ᱫᱩᱣᱟᱹᱨ, ᱯᱤᱸᱰᱟᱹ ᱡᱚᱛᱚ ᱠᱚ ᱪᱷᱚᱸᱪ ᱪᱤᱠᱟᱹᱲᱟ, ᱮᱠᱫᱚᱢ ᱪᱷᱩᱠ ᱪᱷᱟᱠ ᱠᱚ ᱥᱮᱛᱟᱜ ᱫᱚ ᱥᱟᱹᱛ ᱠᱮᱫᱟ ᱠᱚ᱾ ᱚᱱᱟ ᱦᱚᱸ ᱯᱨᱚᱛᱷᱟ ᱢᱮᱱᱟᱜᱼᱟ᱾ ᱟᱵᱚᱣᱟᱜ ᱫᱚ ᱚᱱᱟ ᱠᱤᱨᱤᱧᱟᱜ ᱛᱮᱫᱚ ᱵᱟᱝ, ᱚᱲᱟᱜ ᱨᱮᱠᱚ ᱵᱮᱱᱟᱣᱮᱫ ᱛᱟᱦᱮᱸ ᱠᱟᱱᱟ᱾ ᱪᱮᱫ ᱞᱮᱠᱟ ᱠᱚ ᱵᱮᱱᱟᱣᱟ? ᱢᱮᱛᱟ ᱠᱚ ᱚᱱᱟ ᱵᱩᱥᱩᱵ ᱠᱚ ᱨᱟᱯᱟᱜᱟ, ᱟᱫᱷᱟ ᱠᱚ ᱨᱟᱯᱟᱜ ᱠᱮᱫ ᱜᱮ ᱟᱨ ᱠᱚ ᱫᱩᱞ ᱟᱹᱲᱤᱡᱟ᱾ ᱟᱨ ᱚᱱᱟ ᱥᱟᱶᱛᱮ ᱜᱩᱨᱤᱡ ᱠᱚ ᱢᱮᱥᱟᱞ ᱠᱮᱫ ᱛᱮ ᱚᱱᱟ ᱦᱮᱸᱫᱮ ᱜᱮ ᱵᱮᱱᱟᱜ ᱟᱥᱮ ᱵᱟᱝ? ᱠᱟᱴ ᱠᱚᱭᱞᱟ ᱠᱷᱟᱡ ᱫᱚ ᱡᱟᱦᱟᱸ ᱟᱝᱜᱽᱨᱟ ᱠᱚ ᱢᱮᱛᱟᱜᱼᱟ᱾ ᱦᱳᱭ᱾ ᱠᱟᱴ ᱠᱚᱭᱞᱟ ᱠᱷᱟᱡ ᱫᱚ ᱟᱝᱜᱽᱨᱟ᱾ ᱟᱝᱜᱽᱨᱟ ᱨᱮᱜᱮ ᱠᱚ ᱟᱹᱲᱤᱡᱟ᱾ ᱵᱩᱥᱩᱵ ᱦᱚᱸ ᱚᱱᱠᱟ ᱜᱮ ᱡᱩᱞᱩᱜ ᱛᱮᱠᱚ ᱵᱟᱠᱚ ᱛᱚᱨᱚᱡ ᱦᱚᱪᱚᱣᱟᱜᱼᱟ᱾ ᱛᱚᱨᱚᱡ, ᱡᱩᱞᱩᱜ, ᱵᱟᱠᱚ ᱡᱩᱞᱩᱜ ᱛᱚᱨᱚᱡ ᱦᱟᱥᱟ ᱛᱮᱜᱮ ᱠᱚ ᱫᱟᱜ ᱠᱚ ᱛᱤᱯᱤᱭᱟ᱾ ᱛᱤᱯᱤᱭᱟ᱾ ᱵᱟᱠᱚ ᱛᱚᱨᱚᱡ ᱦᱚᱪᱚᱣᱟᱜᱼᱟ᱾ ᱛᱚᱨᱚᱡ ᱦᱚᱪᱚ ᱞᱮᱠᱷᱟᱡ ᱫᱚ ᱚᱱᱟ ᱫᱚ ᱯᱩᱸᱲ ᱮᱱ ᱜᱮ᱾ ᱯᱩᱸᱲ ᱮᱱ ᱜᱮ, ᱵᱟᱠᱚ ᱛᱚᱨᱚᱡ ᱦᱚᱪᱚᱣᱟᱜᱼᱟ᱾ ᱦᱮᱸ, ᱟᱫᱚ ᱱᱚᱣᱟ, ᱚᱱᱟ ᱦᱮᱸᱫᱮ ᱜᱮ᱾ ᱟᱫᱚ ᱚᱱᱮ ᱚᱱᱟ ᱫᱚ ᱥᱤᱠᱨᱮᱴ ᱠᱚ ᱵᱳᱫᱷᱚᱭ ᱥᱟᱱᱛᱟᱲ ᱟᱭᱳ ᱠᱚ ᱵᱟᱰᱟᱭᱟ, ᱮᱴᱟᱜ ᱫᱚ ᱵᱟᱠᱚ ᱵᱟᱰᱟᱭᱟ᱾ ᱟᱨᱴᱤᱯᱷᱤᱥᱤᱭᱟᱞ ᱨᱚᱝ ᱫᱚ ᱵᱟᱝ, ᱮᱠᱟᱞᱛᱮ ᱢᱤᱫᱴᱮᱱ ᱱᱮᱪᱟᱨᱟᱞ ᱱᱚᱣᱟ ᱫᱚ᱾ ᱟᱫᱚ ᱚᱱᱟ ᱜᱩᱨᱤᱡ ᱥᱚᱸᱜᱮ ᱠᱚ ᱢᱮᱥᱟᱞᱟ, ᱥᱤᱯᱤ ᱢᱮᱥᱟᱞᱟ ᱜᱩᱨᱤᱡ ᱥᱚᱸᱜᱮ᱾ ᱟᱫᱚ ᱥᱤᱯᱤ ᱢᱮᱥᱟᱞᱮᱱ ᱛᱮ, ᱟᱫᱚ ᱡᱚᱠᱷᱚᱱ ᱠᱚ ᱪᱷᱚᱸᱪᱟ ᱫᱚ ᱢᱚᱡᱽ ᱜᱮ, ᱟᱫᱚ ᱦᱮᱸᱫᱮ ᱜᱮ ᱟᱹᱰᱤ ᱡᱩᱛ ᱫᱚ ᱧᱮᱞ ᱮᱱᱟ᱾ ᱟᱫᱚ ᱚᱱᱟ ᱠᱟᱹᱴᱤᱡ ᱤᱧ ᱡᱩᱴᱤᱡ ᱠᱟᱱᱟ, ᱦᱮᱸᱫᱮ ᱢᱚᱡᱽ ᱧᱮᱞ᱾ ᱟᱫᱚ ᱟᱵᱚ ᱥᱟᱱᱛᱟᱲ ᱠᱚᱢᱟ ᱵᱚᱞᱮ ᱦᱟᱥᱟ ᱛᱮᱜᱮ ᱠᱚ ᱯᱚᱛᱟᱣᱟ, ᱦᱮᱸ ᱥᱮ? ᱛᱚ ᱱᱚᱝᱠᱟ ᱪᱮᱦᱨᱟ ᱯᱚᱛᱟᱣ ᱠᱮᱫ ᱜᱮᱠᱚ, ᱚᱱᱟ ᱞᱟᱛᱟᱨ ᱨᱮ ᱠᱟᱹᱴᱤᱡ ᱪᱩᱞᱩᱝ ᱯᱷᱟᱸᱠ ᱫᱚᱦᱚ ᱠᱟᱛᱮ ᱯᱤᱸᱰᱟᱹ ᱨᱮᱠᱚ ᱦᱮᱸᱫᱮ ᱛᱮᱠᱚ ᱪᱷᱚᱸᱪᱟ᱾ ᱟᱹᱰᱤ ᱟᱹᱰᱤ ᱵᱟᱝ ᱡᱩᱛ ᱜᱮ, ᱟᱹᱰᱤ ᱡᱩᱛ ᱜᱮ ᱟᱫᱚ ᱚᱱᱟ ᱫᱚ ᱧᱮᱞᱟ᱾ ᱚᱱᱟᱛᱮ ᱚᱱᱟ ᱜᱚᱜᱚ ᱦᱚᱲ ᱠᱚᱫᱚ ᱚᱱᱟ ᱵᱩᱥᱩᱵ ᱦᱮᱸᱫᱮ ᱫᱚ ᱢᱟᱱᱮ ᱠᱳᱱᱳ ᱠᱤᱨᱤᱧ ᱵᱟᱝ ᱦᱩᱭᱩᱜᱼᱟ᱾ ᱜᱩᱨᱤᱡ ᱠᱤᱨᱤᱧ, ᱟᱵᱚ ᱫᱚ ᱜᱩᱨᱤᱡ ᱦᱚᱸ ᱚᱲᱟᱜ ᱨᱮᱜᱮ᱾ ᱚᱲᱟᱜ ᱨᱮᱜᱮ᱾ ᱟᱫᱚ ᱱᱚᱝᱠᱟᱱᱟᱜ ᱩᱭᱦᱟᱹᱨ ᱵᱷᱟᱵᱽᱱᱟ ᱠᱟᱛᱮ ᱟᱠᱚ ᱛᱮᱜᱮ ᱵᱩᱡᱽ ᱢᱮ ᱛᱤᱱᱟᱹᱜ ᱵᱩᱫᱽᱫᱷᱤᱢᱟᱱ ᱥᱮ ᱛᱤᱱᱟᱹᱜ ᱵᱤᱪᱚᱠᱠᱷᱚᱱ ᱠᱚ ᱛᱟᱦᱮᱸ ᱠᱟᱱᱛᱮ ᱱᱚᱝᱠᱟᱱᱟᱜ ᱡᱤᱱᱤᱥ ᱠᱚ ᱟᱠᱚ ᱛᱮᱠᱚ ᱵᱮᱱᱟᱣ ᱟᱠᱟᱫ᱾ ᱥᱟᱹᱨᱤ ᱠᱟᱛᱷᱟ᱾ ᱵᱟᱥ᱾ ᱟᱪᱪᱷᱟ᱾ ᱟᱫᱚ ᱠᱷᱟᱱ ᱜᱮ ᱪᱷᱚᱸᱪ ᱯᱚᱛᱟᱣ ᱢᱟᱠᱚ ᱪᱤᱠᱟᱹᱲ ᱠᱮᱫ ᱜᱚᱜᱚ ᱛᱟᱠᱚ᱾ ᱪᱷᱚᱸᱪ ᱯᱚᱛᱟᱣ ᱪᱤᱠᱟᱹᱲ ᱠᱟᱛᱮᱫ ᱜᱮ ᱟᱨᱦᱚᱸ ᱠᱟᱹᱢᱤ ᱫᱚ ᱟᱭᱢᱟ ᱛᱟᱠᱚ ᱜᱚᱜᱚ ᱛᱟᱠᱚ, ᱟᱹᱰᱤ ᱠᱟᱹᱢᱤ, ᱢᱟᱱᱮ ᱞᱮᱵᱚᱨᱤᱭᱟᱥ ᱥᱟᱱᱛᱟᱲ ᱟᱭᱳ ᱪᱷᱟᱲᱟ ᱱᱚᱝᱠᱟᱱᱟᱜ ᱵᱟᱠᱚ ᱠᱟᱹᱢᱤ ᱫᱟᱲᱮᱭᱟᱜᱼᱟ᱾ ᱚᱱᱟ ᱦᱚᱛᱮᱡ ᱛᱮ ᱟᱵᱚᱣᱟᱜ ᱫᱚ ᱥᱚᱝᱥᱟᱨ ᱨᱮ ᱟᱹᱰᱤ ᱥᱩᱠ ᱛᱟᱦᱮᱸ ᱠᱟᱱᱟ᱾ ᱮᱭᱵᱟᱨᱮ ᱜᱚᱜᱚ ᱛᱟᱠᱚ ᱡᱟᱦᱟᱸᱭ ᱡᱟᱦᱟᱸ ᱞᱮᱠᱟ ᱠᱚ ᱩᱢ ᱮᱱᱟ ᱠᱚ, ᱯᱟᱭᱨᱟᱭᱮᱱᱟ ᱠᱚ, ᱨᱟᱹᱥᱠᱟᱹᱭᱮᱱᱟ ᱠᱚ, ᱮᱭᱵᱟᱨᱮ ᱚᱱᱟ ᱚᱥᱚᱥ ᱪᱩᱠᱟᱹ ᱨᱮ ᱪᱤᱠᱟᱹ ᱨᱮ, ᱮᱭᱵᱟᱨᱮ ᱱᱤᱛᱚᱜ ᱫᱚ ᱱᱮᱣᱛᱟ ᱯᱮᱲᱟ ᱠᱚ ᱦᱤᱡᱩᱜᱼᱟ, ᱡᱤᱞ ᱫᱟᱠᱟ ᱡᱚᱢ ᱯᱮᱲᱟ ᱠᱚ ᱦᱤᱡᱩᱜᱼᱟ᱾ ᱩᱱᱠᱩ ᱞᱟᱹᱜᱤᱫ ᱛᱮ ᱯᱤᱴᱷᱟᱹ ᱞᱟᱴᱷᱟ ᱛᱮᱭᱟᱨᱚᱜ ᱦᱚᱛᱮᱡ ᱛᱮ ᱦᱚᱞᱚᱝ ᱠᱚ ᱛᱮᱭᱟᱨᱟ᱾ ᱦᱚᱞᱚᱝ ᱛᱮᱭᱟᱨ ᱞᱟᱹᱜᱤᱫ ᱪᱟᱣᱞᱮ ᱠᱚ ᱞᱚᱦᱚᱫᱟ, ᱞᱚᱦᱚᱫ ᱠᱟᱛᱮ ᱠᱚ ᱚᱣᱟᱨᱟ᱾ ᱛᱟᱨᱯᱚᱨᱮ ᱜᱮ ᱛᱳᱢᱟᱨ ᱢᱚᱱᱮ ᱠᱚᱨᱚ ᱫᱷᱚᱨᱚ ᱟᱹᱭᱩᱵ ᱵᱮᱨ ᱦᱩᱭᱩᱜᱼᱟ, ᱠᱩᱞᱦᱤ ᱫᱩᱣᱟᱹᱨ ᱠᱚᱨᱮ ᱚᱞ ᱦᱩᱭᱩᱜᱼᱟ᱾ ᱚᱞᱚᱜ ᱞᱟᱹᱜᱤᱫ ᱛᱮ ᱛᱳᱢᱟᱨ ᱢᱚᱱᱮ ᱠᱚᱨᱚ ᱨᱟᱢ ᱡᱷᱤᱸᱜᱟᱹ ᱫᱟᱨᱮ ᱟᱨ ᱵᱟᱠᱷᱟᱡ ᱫᱚ ᱟᱛᱱᱟᱜ ᱥᱟᱠᱟᱢ ᱨᱮᱭᱟᱜ ᱚᱱᱟ ᱰᱟᱹᱱᱴᱤᱡ ᱛᱮᱫ ᱦᱮᱱ ᱞᱚᱦᱚᱫ ᱠᱟᱛᱮ ᱞᱚᱦᱚᱫ ᱠᱟᱛᱮ ᱪᱤᱠᱟᱹᱛᱮ ᱚᱱᱟ ᱛᱚᱲᱚ ᱠᱚ ᱵᱮᱱᱟᱣᱟ᱾ ᱛᱚᱲᱚ ᱠᱚ ᱵᱮᱱᱟᱣᱟ᱾ ᱛᱚᱲᱚ ᱠᱚ ᱵᱮᱱᱟᱣᱟ᱾ ᱴᱷᱤᱠ᱾ ᱟᱪᱪᱷᱟ, ᱛᱚᱲᱚ ᱠᱚ, ᱚᱱᱟ ᱞᱟᱹᱜᱤᱫ ᱛᱮ ᱚᱱᱟ ᱵᱮᱥᱛᱚ ᱠᱚ ᱛᱟᱦᱮᱱᱟ᱾ ᱟᱨ ᱠᱚᱲᱟ ᱠᱚᱦᱚᱸ ᱚᱱᱠᱟ ᱜᱮ ᱫᱚᱢᱮ ᱵᱮᱥᱛᱚ ᱠᱚ ᱛᱟᱦᱮᱱᱟ᱾ ᱥᱮᱛᱟᱜ ᱨᱮ ᱵᱮᱨᱮᱫ ᱟᱠᱟᱱ ᱥᱮ ᱩᱱᱠᱩ ᱫᱚ ᱚᱸᱰᱮ ᱥᱚᱦᱨᱟᱭ ᱮᱱᱮᱡ ᱠᱚ ᱦᱮᱡ ᱮᱱ ᱠᱷᱟᱡ ᱜᱮ ᱦᱟᱺᱰᱤ ᱴᱩᱠᱩᱡ ᱡᱮ ᱴᱩᱠᱩᱡ ᱴᱩᱠᱩᱡ ᱫᱚᱲᱚᱢ ᱦᱩᱭᱩᱜᱼᱟ, ᱚᱱᱟ ᱞᱟᱹᱜᱤᱫ ᱛᱮ ᱵᱤᱸᱰᱤ ᱛᱮᱭᱟᱨ ᱦᱩᱭᱩᱜᱼᱟ, ᱠᱚᱭᱮᱠ ᱜᱚᱱᱰᱟ ᱠᱟᱛᱮ, ᱜᱟᱱᱰᱟ ᱜᱟᱱᱰᱟ᱾ ᱚᱱᱟ ᱠᱚ ᱛᱮᱭᱟᱨᱟ᱾ ᱮᱵᱟᱨᱮ ᱠᱮᱣ ᱫᱚ ᱚᱱᱟ ᱠᱚ ᱛᱮᱭᱟᱨ ᱠᱮᱫ ᱠᱷᱟᱡ ᱫᱚ, ᱠᱮᱣ ᱫᱚ ᱛᱳᱢᱟᱨ ᱢᱚᱱᱮ ᱠᱚᱨᱚ ᱚᱠᱟᱨᱮ ᱠᱷᱟᱹᱥᱤ ᱢᱮᱱᱟᱜ ᱠᱚᱣᱟ, ᱵᱤᱸᱰᱤ ᱫᱚ ᱵᱳᱫᱷᱚᱭ ᱥᱩᱫᱷᱩ ᱦᱟᱺᱰᱤ ᱥᱩᱢᱩᱝ ᱫᱚ ᱵᱟᱝ, ᱚᱱᱟ ᱡᱟᱦᱟᱸ ᱡᱤᱞ ᱫᱟᱠᱟ, ᱟᱵᱚ ᱫᱚ ᱥᱩᱲᱟᱹ ᱡᱤᱞ ᱫᱟᱠᱟ, ᱦᱮᱸ᱾ ᱚᱱᱟ ᱟᱬᱜᱚ ᱠᱟᱛᱮ ᱚᱱᱟ ᱦᱚᱸ ᱡᱟᱹᱱᱤᱡ ᱠᱷᱟᱱ ᱱᱟᱣᱟ ᱵᱤᱸᱰᱤ ᱨᱮᱜᱮ, ᱱᱟᱣᱟ ᱨᱮᱜᱮ, ᱱᱟᱣᱟ ᱵᱤᱸᱰᱤ ᱨᱮ, ᱡᱚᱛᱚᱣᱟᱜ ᱜᱮ ᱮᱱ ᱱᱟᱣᱟ ᱴᱩᱠᱩᱡ ᱡᱮᱢᱚᱱ, ᱱᱟᱣᱟ ᱴᱩᱠᱩᱡ ᱨᱮ ᱡᱮᱢᱚᱱ ᱵᱚ ᱥᱩᱲᱟᱹᱭᱟ, ᱦᱮᱸ᱾ ᱡᱤᱞ ᱫᱟᱠᱟ, ᱡᱟᱦᱟᱸ ᱡᱤᱞ ᱥᱩᱲᱟᱹ, ᱦᱮᱸ᱾ ᱵᱚᱸᱜᱟ ᱚᱲᱟᱜ ᱚᱲᱟᱜ, ᱡᱚᱛᱚ ᱦᱚᱲ ᱟᱯᱚᱱ ᱟᱯᱚᱱ ᱚᱲᱟᱜ ᱨᱮ, ᱦᱮᱸ᱾ ᱚᱱᱟ ᱠᱚᱫᱚ ᱡᱚᱛᱚ ᱜᱮ ᱡᱟᱹᱱᱤᱡ ᱵᱤᱸᱰᱤ, ᱱᱟᱣᱟ ᱵᱤᱸᱰᱤ ᱨᱮᱜᱮ᱾ ᱨᱮᱵᱚ ᱫᱚᱦᱚᱭᱟ᱾ ᱱᱟᱣᱟ ᱵᱤᱸᱰᱤ ᱨᱮᱜᱮ᱾ ᱦᱟᱺᱰᱤ ᱡᱮᱢᱚᱱ ᱵᱚ ᱫᱚᱦᱚᱭᱟ, ᱚᱱᱟ ᱦᱚᱸ ᱵᱚ ᱫᱚᱦᱚᱭᱟ ᱚᱱᱠᱟ ᱜᱮ ᱡᱚᱛᱚ ᱱᱟᱣᱟ ᱵᱤᱸᱰᱤ ᱨᱮᱜᱮ᱾ ᱦᱮᱸ᱾ ᱱᱟᱣᱟ ᱪᱮᱞᱟᱝ, ᱱᱟᱣᱟ ᱵᱤᱸᱰᱤ᱾ ᱦᱮᱸ, ᱱᱟᱣᱟ ᱴᱩᱠᱩᱡ, ᱡᱚᱛᱚ ᱜᱮ ᱱᱟᱣᱟ ᱱᱟᱣᱟ᱾ ᱟᱨ ᱢᱤᱫᱴᱮᱱ ᱠᱟᱹᱴᱤᱡ ᱡᱩᱴᱤᱡ ᱛᱟᱯᱮ ᱠᱟᱱᱟ, ᱦᱮᱸ, ᱞᱟᱹᱭ ᱢᱮ᱾ ᱥᱚᱨᱦᱟᱭ ᱨᱮ ᱟᱫᱚ ᱵᱟᱝ ᱵᱚᱸᱜᱟ ᱨᱮᱦᱚᱸ, ᱡᱚᱛᱚ ᱜᱮ ᱤᱧ ᱵᱟᱠᱚ ᱵᱚᱸᱜᱟᱭ ᱨᱮᱦᱚᱸ, ᱡᱟᱦᱟᱸ ᱠᱚ ᱤᱥᱤᱱ ᱮᱫᱟ, ᱦᱮᱸ᱾ ᱚᱱᱟ ᱫᱚ ᱱᱟᱣᱟ ᱴᱩᱠᱩᱡ, ᱱᱟᱣᱟ ᱪᱮᱞᱟᱝ ᱨᱮᱜᱮ ᱠᱚ, ᱱᱟᱣᱟ ᱵᱷᱟᱡᱟᱱ ᱜᱮᱠᱚ ᱵᱮᱵᱚᱦᱟᱨᱟ ᱮᱱ ᱦᱤᱞᱳᱜ᱾ ᱟᱨ ᱯᱟᱹᱦᱤᱞ ᱢᱟ ᱛᱟᱦᱮᱸ ᱠᱟᱱ ᱜᱮ ᱡᱚᱛᱚ ᱜᱮ ᱦᱟᱥᱟ ᱨᱮᱱᱟᱜ, ᱦᱟᱥᱟ ᱜᱮ᱾ ᱦᱟᱥᱟ ᱴᱩᱠᱩᱡ, ᱦᱟᱥᱟ ᱪᱮᱞᱟᱝ, ᱱᱟᱣᱟ ᱜᱮ, ᱵᱚᱸᱜᱟ ᱵᱩᱨᱩ ᱜᱮ ᱵᱟᱝ ᱨᱮᱦᱚᱸ, ᱟᱵᱚᱣᱟᱜ ᱡᱟᱦᱟᱱᱟᱜ ᱨᱮᱜᱮ ᱢᱟᱱᱮ ᱯᱚᱨᱚᱵᱽ ᱯᱤᱦᱟᱹ ᱟᱵᱚᱣᱟᱜ ᱦᱮᱱᱟᱜᱼᱟ, ᱟᱫᱚ ᱱᱟᱣᱟᱱᱟᱜ ᱨᱮᱜᱮ ᱦᱟᱥᱟ ᱨᱮᱱᱟᱜ ᱠᱚ ᱤᱥᱤᱱ ᱛᱟᱦᱮᱱ ᱜᱮᱛᱮ᱾ ᱟᱫᱚ ᱤᱱᱟᱹ ᱦᱤᱞᱳᱜ ᱜᱮᱠᱚ ᱵᱚᱦᱚᱱᱮᱫ ᱛᱟᱦᱮᱱᱟ᱾ ᱟᱫᱚ ᱚᱱᱟ ᱨᱮᱜᱮ ᱚᱱᱟ ᱠᱚ ᱯᱷᱟᱸᱠ ᱨᱮᱜᱮ ᱛᱳᱢᱟᱨ ᱡᱚᱛᱚ ᱠᱚ ᱩᱢ ᱥᱟᱯᱷᱟ ᱱᱟᱲᱠᱟ ᱥᱟᱯᱷᱟ ᱦᱮᱡ ᱮᱱᱟ, ᱠᱤᱱᱛᱩ ᱠᱚᱲᱟ ᱠᱚᱣᱟᱜ ᱠᱟᱹᱢᱤ ᱫᱚ ᱟᱨ ᱢᱤᱫᱴᱮᱡ ᱛᱟᱦᱮᱱᱟ, ᱥᱯᱮᱥᱟᱞ ᱠᱟᱹᱢᱤ᱾ ᱠᱷᱟᱹᱥᱤ ᱢᱟᱠᱚ ᱜᱚᱡ ᱠᱟᱛᱮ ᱡᱤᱞ ᱢᱟᱠᱚ ᱡᱚᱜᱟᱲ ᱠᱮᱫ ᱜᱮ, ᱠᱤᱱᱛᱩ ᱚᱱᱮ ᱡᱮ ᱪᱟᱥ ᱠᱟᱹᱢᱤ ᱨᱮᱠᱚ ᱵᱮᱵᱚᱦᱟᱨ ᱟᱠᱟᱫᱟ ᱱᱟᱦᱮᱞ ᱫᱚ, ᱟᱲᱟᱨ ᱫᱚ, ᱟᱬᱜᱚᱢ ᱫᱚ, ᱚᱱᱟ ᱟᱵᱟᱨ ᱡᱚᱛᱚ ᱠᱚ ᱵᱟᱸᱫᱷ ᱠᱷᱚᱡ ᱠᱚ ᱟᱹᱨᱩᱵ ᱥᱟᱯᱷᱟ ᱟᱹᱜᱩᱭᱟ ᱟᱨ ᱠᱚ ᱨᱚᱦᱚᱲ ᱠᱟᱜᱼᱟ᱾ ᱵᱮᱥ, ᱤᱱᱟᱹ ᱛᱮᱜᱮ ᱛᱳᱢᱟᱨ ᱢᱚᱱᱮ ᱠᱚᱨᱚ ᱫᱚ ᱛᱟᱨᱟᱥᱤᱧ ᱛᱮᱜᱮ ᱦᱚᱞᱚᱝ ᱦᱩᱲᱩᱝ ᱥᱟᱹᱛ ᱮᱱ ᱠᱷᱟᱡ, ᱮᱭᱵᱟᱨᱮ ᱤᱱᱟᱹᱜ ᱛᱮᱜᱮ ᱛᱚᱲᱚ ᱦᱚᱸ ᱛᱮᱭᱟᱨ ᱮᱱᱟ᱾ ᱮᱭᱵᱟᱨᱮ ᱦᱚᱞᱚᱝ ᱛᱮ ᱛᱚᱲᱚ ᱛᱮ ᱢᱮᱥᱟᱞ ᱠᱟᱛᱮ ᱮᱠᱫᱚᱢ ᱛᱤᱲᱚ ᱛᱚᱲᱚ ᱠᱚ ᱛᱮᱭᱟᱨ ᱠᱮᱫ ᱛᱮ, ᱞᱟᱦᱟᱛᱮ ᱟᱲᱟᱨ ᱨᱮ, ᱱᱟᱦᱮᱞ ᱨᱮ, ᱟᱬᱜᱚᱢ ᱨᱮ ᱪᱷᱟᱯ ᱟᱫᱟ, ᱛᱤ ᱨᱮᱭᱟᱜ ᱠᱚ ᱪᱷᱟᱯ ᱟᱫᱟ ᱟᱨ ᱢᱤᱫᱴᱮᱡ ᱠᱟᱛᱮ ᱥᱤᱸᱫᱩᱨ ᱠᱚ ᱴᱤᱠᱟᱹᱜ ᱟᱫᱟ᱾ ᱤᱱᱟᱹ ᱛᱟᱭᱚᱢ ᱮᱱᱮ ᱤᱱᱟᱹ ᱛᱚᱲᱚ ᱛᱮᱜᱮ ᱚᱠᱟ ᱦᱚᱨᱛᱮ ᱰᱟᱹᱝᱨᱤ ᱠᱚ ᱵᱚᱞᱚᱜ ᱠᱟᱱᱟ, ᱜᱚᱲᱟ ᱠᱚ ᱪᱟᱞᱟᱜᱼᱟ, ᱚᱱᱟ ᱦᱚᱨ ᱦᱚᱨᱛᱮ ᱟᱝᱠᱟ ᱨᱮ ᱵᱟᱝᱠᱟ ᱨᱮᱠᱚ ᱚᱞ ᱟᱹᱜᱩ ᱠᱮᱫᱟ, ᱵᱟᱦᱟ ᱰᱟᱹᱨ ᱠᱚ ᱚᱞ ᱠᱮᱫᱟ᱾ ᱚᱞ ᱠᱟᱛᱮ ᱚᱱᱟ ᱨᱮᱱᱟᱜ ᱯᱚᱭᱮᱱᱴ ᱯᱚᱭᱮᱱᱴ ᱨᱮᱠᱚ ᱥᱤᱸᱫᱩᱨ ᱟᱫᱟ᱾ ᱟᱨ ᱫᱟᱲᱮᱭᱟᱜ ᱠᱷᱟᱡ ᱫᱚ, ᱫᱟᱲᱮ ᱵᱟᱝ ᱫᱟᱲᱮ ᱛᱮᱜᱮ ᱦᱩᱭᱩᱜᱼᱟ, ᱚᱱᱟ ᱫᱚ ᱚᱱᱟ ᱜᱷᱟᱥ, ᱱᱟᱣᱟ ᱱᱟᱣᱟ ᱦᱟᱹᱨᱭᱟᱹᱲ ᱜᱷᱟᱥ ᱠᱚ ᱪᱩᱨᱩᱡ ᱤᱫᱤᱭᱮᱫᱟ᱾ ᱟᱫᱚ ᱚᱱᱟ ᱧᱮᱞᱛᱮ ᱰᱟᱹᱝᱨᱤ ᱫᱚ ᱚᱱᱟ ᱡᱚᱢ ᱡᱚᱢ ᱛᱮ, ᱡᱚᱢ ᱡᱚᱢ ᱛᱮ, ᱡᱚᱢ ᱡᱚᱢ ᱛᱮ ᱚᱲᱟᱜ ᱟᱯᱱᱟᱨ ᱡᱟᱦᱟᱸ ᱴᱷᱮᱡ ᱵᱚᱞᱚᱭᱮᱱᱟ᱾ ᱠᱚ ᱵᱚᱞᱚᱜᱼᱟ᱾ ᱵᱚᱞᱚᱭᱮᱱᱟ, ᱚᱸᱰᱮ ᱠᱚ ᱛᱚᱞ ᱠᱮᱫ ᱠᱚᱣᱟ᱾ ᱮᱵᱟᱨᱮ ᱱᱚᱛᱮ ᱫᱚ ᱪᱤᱠᱟᱹᱭᱮᱱᱟ, ᱤᱱᱟᱹ ᱠᱷᱟᱱ ᱜᱮ ᱦᱚᱞᱚᱝ ᱠᱚᱢᱟ ᱦᱩᱲᱩᱝ ᱥᱟᱹᱛ ᱮᱱ᱾ ᱮᱭᱵᱟᱨᱮ ᱢᱟᱹᱞᱤᱠ ᱫᱚᱭ ᱚᱰᱟᱨ ᱠᱮᱫᱟ ᱡᱮ ᱢᱤᱫ ᱴᱩᱠᱩᱡ ᱦᱟᱺᱰᱤ ᱫᱚ ᱫᱟᱜ, ᱞᱚᱞᱚ ᱫᱟᱜ ᱫᱩᱞᱟᱜ ᱢᱮ᱾ ᱞᱚᱞᱚ ᱫᱟᱜ ᱫᱩᱞᱟᱜ ᱢᱮ, ᱠᱟᱨᱚᱱ ᱯᱮᱲᱟ ᱠᱚ ᱦᱤᱡᱩᱜ ᱠᱟᱱᱟ᱾ ᱟᱨ ᱤᱱᱟᱹ ᱠᱷᱟᱡ ᱜᱮ ᱛᱚᱵᱮ ᱡᱤᱞ ᱠᱚ ᱡᱚᱛᱚ ᱨᱮᱰᱤᱭᱮᱱ ᱛᱮ, ᱟᱫᱚ ᱵᱤᱨ ᱟᱹᱣᱨᱤ ᱰᱩᱵᱩᱡᱚᱜ ᱠᱷᱚᱱ ᱜᱮ ᱯᱤᱴᱷᱟᱹ ᱞᱟᱴᱷᱟ ᱛᱮᱭᱟᱨ ᱥᱟᱹᱛ ᱮᱱᱟ᱾ ᱯᱤᱴᱷᱟᱹ ᱞᱟᱴᱷᱟ ᱠᱚ ᱛᱮᱭᱟᱨ ᱥᱟᱹᱛ ᱠᱮᱫᱟ, ᱦᱟᱺᱰᱤ ᱨᱮ ᱫᱟᱜ ᱠᱚ ᱫᱩᱞ ᱟᱫᱟ, ᱟᱨ ᱯᱮᱲᱟ ᱯᱟᱹᱨᱣᱟᱹ ᱤᱱᱟᱹ ᱛᱮᱠᱚ ᱦᱮᱡ ᱮᱱᱟ᱾ ᱯᱮᱲᱟ ᱡᱩᱫᱤ ᱠᱚ ᱦᱤᱡᱩᱜᱼᱟ, ᱦᱮᱡ ᱠᱟᱛᱮ ᱟᱫᱚ ᱡᱟᱦᱟᱸᱭ ᱡᱟᱦᱟᱸ ᱞᱮᱠᱟ ᱥᱚᱢᱯᱚᱠ, ᱚᱱᱠᱟ ᱜᱟᱞᱢᱟᱨᱟᱣ ᱵᱟ ᱞᱟᱸᱫᱟ ᱜᱟᱱᱚᱜ ᱥᱚᱢᱯᱚᱠ ᱥᱮ ᱱᱟᱣᱟ ᱡᱟᱶᱟᱭ ᱡᱩᱫᱤ ᱠᱚ ᱦᱤᱡᱩᱜᱼᱟ, ᱛᱟᱦᱞᱮ ᱩᱱᱠᱩ ᱫᱚ ᱟᱹᱨᱩᱵ ᱠᱟᱛᱮ ᱠᱟᱴᱠᱚᱢ, ᱠᱟᱴᱠᱚᱢ ᱨᱮ ᱱᱟᱣᱟ ᱡᱟᱶᱟᱭ ᱡᱟᱦᱟᱸ ᱛᱤᱱᱟᱹᱜ ᱜᱮ ᱯᱚᱭᱥᱟ ᱮᱢ ᱠᱟᱛᱮ ᱫᱷᱤᱨᱯᱩᱨ ᱠᱚᱣᱟᱭ᱾ ᱟᱫᱚ ᱟᱹᱰᱤ ᱨᱟᱹᱥᱠᱟᱹ ᱨᱮᱭᱟᱜ ᱠᱟᱴᱠᱚᱢ, ᱟᱹᱰᱤ ᱨᱟᱹᱥᱠᱟᱹ, ᱟᱹᱰᱤ ᱯᱷᱩᱨᱛᱤ᱾ ᱱᱟᱥᱮᱭᱟᱜ ᱢᱤᱫᱴᱮᱡ ᱱᱚᱣᱟ ᱡᱟᱦᱟᱸ ᱟᱵᱚ ᱵᱚᱱ ᱜᱟᱞᱢᱟᱨᱟᱜ ᱠᱟᱱᱟ ᱡᱮ ᱱᱚᱣᱟ ᱦᱚᱞᱚᱝ, ᱱᱚᱣᱟ ᱦᱚᱞᱚᱝ ᱫᱚ ᱟᱥᱚᱞ ᱨᱮ ᱩᱠᱷᱩᱲ ᱨᱮ ᱦᱚᱞᱚᱝ ᱨᱮᱭᱟᱜ ᱠᱟᱛᱷᱟ ᱨᱚᱲᱚᱜᱚᱜ ᱠᱟᱱᱟ ᱥᱮ ᱰᱷᱤᱝᱠᱤ ᱛᱮ ᱦᱚᱞᱚᱝ ᱨᱮᱭᱟᱜ ᱠᱟᱛᱷᱟ ᱨᱚᱲᱚᱜᱚᱜ ᱠᱟᱱᱟ? ᱱᱚᱣᱟ ᱫᱚ ᱰᱷᱤᱝᱠᱤ᱾ ᱵᱚᱸᱜᱟ ᱨᱮᱱᱟᱜ ᱫᱚ ᱩᱱ ᱦᱤᱞᱳᱜ, ᱵᱟᱝ, ᱵᱟᱝ, ᱟᱹᱰᱤ ᱱᱟᱯᱟᱭ ᱠᱩᱠᱞᱤᱢ ᱫᱚᱦᱚ ᱟᱠᱟᱫ ᱛᱟᱵᱚᱱᱟ᱾ ᱦᱮᱲᱮᱢ ᱦᱟᱲᱟᱢ ᱯᱟᱦᱴᱟ ᱥᱮᱫ ᱠᱷᱚᱱ ᱩᱢ ᱦᱤᱞᱳᱜ ᱡᱟᱦᱟᱸ ᱫᱚ ᱱᱟᱭᱠᱮ ᱮᱨᱟ ᱟᱨ ᱱᱟᱭᱠᱮ ᱡᱟᱦᱟᱸ ᱚᱱᱮ ᱫᱚᱠᱤᱱ ᱥᱟᱯᱲᱟᱣ ᱞᱮᱫ ᱱᱟᱣᱟ ᱦᱟᱴᱟᱜ ᱨᱮ, ᱱᱚᱣᱟ ᱫᱚ ᱛᱟᱦᱮᱸ ᱠᱟᱱᱟ ᱟᱫᱣᱟ ᱪᱟᱣᱞᱮ ᱨᱮᱭᱟᱜ ᱩᱠᱷᱩᱲ ᱨᱮ ᱢᱟᱱᱮ ᱦᱩᱲᱩᱝ ᱪᱟᱣᱞᱮ ᱟᱨ ᱦᱚᱞᱚᱝ᱾ ᱛᱟᱭ ᱛᱚ ᱫᱟᱫᱟ? ᱦᱮᱸ, ᱚᱱᱟᱜᱮ᱾ ᱮᱵᱟᱨᱮ ᱢᱟ ᱞᱟᱹᱭ ᱛᱟᱵᱚᱱ᱾ ᱛᱟᱨᱯᱚᱨᱮ ᱫᱟᱠᱟ ᱦᱤᱞᱳᱜ ᱦᱚᱸ ᱡᱟᱦᱟᱸ ᱠᱚ ᱵᱚᱸᱜᱟᱜ ᱠᱟᱱᱟ, ᱵᱚᱸᱜᱟ ᱪᱟᱣᱞᱮ ᱫᱚ, ᱵᱚᱸᱜᱟ ᱦᱚᱞᱚᱝ ᱫᱚ ᱠᱤᱱᱛᱩ ᱩᱠᱷᱩᱲ ᱨᱮᱜᱮ, ᱚᱱᱟ ᱫᱚ ᱟᱫᱚ ᱤᱭᱟᱹ ᱨᱮᱱᱟᱜ, ᱰᱷᱤᱝᱠᱤ ᱨᱮ ᱦᱚᱞᱚᱝ ᱫᱚ ᱵᱟᱝ, ᱚᱱᱟ ᱫᱚ ᱩᱠᱷᱩᱲ ᱨᱮᱭᱟᱜ ᱦᱚᱞᱚᱝ ᱛᱮᱜᱮ ᱵᱚᱸᱜᱟ ᱫᱚ ᱦᱩᱭᱩᱜᱼᱟ᱾ ᱚᱱᱟ ᱰᱷᱤᱝᱠᱤ ᱨᱮᱭᱟᱜ ᱦᱚᱞᱚᱝ ᱛᱮᱫᱚ ᱵᱟᱝ᱾ ᱰᱷᱤᱝᱠᱤ ᱨᱮᱭᱟᱜ ᱦᱚᱞᱚᱝ ᱛᱮ ᱚᱱᱮ ᱚᱱᱟ ᱨᱟᱯᱷ ᱠᱟᱹᱢᱤ ᱠᱚ ᱦᱩᱭᱩᱜᱼᱟ, ᱡᱮᱢᱚᱱ ᱢᱚᱱᱮ ᱞᱮᱴᱚ, ᱯᱤᱴᱷᱟᱹ᱾ ᱯᱤᱴᱷᱟᱹ, ᱛᱟᱨᱯᱚᱨᱮ ᱚᱱᱟ ᱟᱠᱷᱟ ᱚᱞ, ᱱᱚᱜᱼᱚ ᱱᱚᱝᱠᱟᱱᱟᱜ ᱠᱚ ᱪᱷᱟᱯ, ᱱᱚᱜᱼᱚ ᱱᱚᱝᱠᱟ ᱠᱚ ᱰᱟᱹᱝᱨᱤ ᱠᱟᱲᱟ, ᱰᱟᱹᱝᱨᱤ ᱠᱚ ᱪᱷᱟᱯ ᱠᱚᱣᱟ ᱫᱮᱭᱟ ᱨᱮ, ᱥᱤᱸᱫᱩᱨ ᱠᱚ ᱴᱤᱠᱟᱹᱜ ᱟᱠᱚᱣᱟ, ᱱᱚᱝᱠᱟᱱᱟᱜ ᱠᱟᱹᱢᱤ ᱠᱚ ᱚᱱᱟ ᱰᱷᱤᱝᱠᱤ ᱦᱚᱞᱚᱝ ᱛᱮᱫᱚ ᱦᱩᱭᱩᱜᱼᱟ᱾ ᱛᱟᱦᱞᱮ ᱠᱤ ᱡᱚᱛᱚ ᱦᱚᱲᱟᱜ ᱜᱮ ᱩᱠᱷᱩᱲ ᱛᱟᱦᱮᱸ ᱠᱟᱱᱟ ᱩᱱ ᱡᱚᱠᱷᱚᱱ ᱫᱚ? ᱦᱮᱸ, ᱯᱨᱟᱭ ᱡᱚᱛᱚ ᱦᱚᱲᱟᱜ ᱜᱮ ᱛᱟᱦᱮᱸ ᱠᱟᱱᱟ᱾ ᱟᱨ ᱵᱟᱝ ᱛᱟᱦᱮᱸ ᱠᱟᱱ ᱨᱮᱦᱚᱸ ᱱᱩᱠᱩ ᱫᱚ ᱯᱚᱨᱚᱥᱯᱚᱨ ᱥᱚᱦᱚᱡᱳᱜᱤᱛᱟ ᱦᱚᱲ, ᱥᱚᱦᱚᱡᱳᱜᱤᱛᱟᱢᱩᱞᱚᱠ ᱦᱚᱲ ᱠᱚ ᱛᱟᱦᱮᱸ ᱠᱟᱱᱟ ᱥᱮ ᱵᱟᱝ? ᱟᱛᱳ ᱨᱮ ᱢᱤᱫᱴᱮᱡ ᱵᱟᱨᱭᱟ ᱩᱠᱷᱩᱲ ᱛᱟᱦᱮᱱ ᱠᱷᱟᱡ ᱜᱮ ᱚᱱᱟ ᱫᱚ ᱜᱚᱴᱟ ᱠᱩᱞᱦᱤ ᱠᱚ ᱯᱩᱨᱟᱹᱣ ᱦᱳᱭ, ᱚᱱᱟᱜᱮ ᱡᱮ ᱡᱚᱛᱚ ᱦᱚᱲ ᱯᱚᱠᱠᱷᱮ ᱛᱚ ᱫᱚᱦᱚ ᱥᱚᱢᱵᱷᱚᱵ ᱵᱟᱝ ᱠᱟᱱᱟ ᱥᱮ ᱡᱚᱛᱚ ᱦᱚᱲ ᱵᱮᱱᱟᱣ ᱤᱭᱟᱹ ᱟᱭᱢᱟ ᱨᱚᱠᱚᱢ ᱵᱮᱯᱟᱨ ᱢᱮᱱᱟᱜᱼᱟ᱾ ᱟᱪᱪᱷᱟ᱾ ᱛᱚᱵᱮ ᱱᱮᱛᱟᱨ ᱫᱚ ᱟᱨᱦᱚᱸᱧ ᱧᱮᱞ ᱠᱮᱫᱟ, ᱩᱠᱷᱩᱲ ᱨᱮᱭᱟᱜ ᱜᱟᱞᱢᱟᱨᱟᱣ ᱡᱚᱠᱷᱚᱱ ᱨᱟᱠᱟᱵ ᱮᱱᱟ ᱵᱟᱝ, ᱢᱟᱱᱮ ᱢᱤᱥᱛᱨᱤ ᱦᱚᱲ ᱫᱤᱱ ᱫᱤᱱ ᱛᱮ ᱢᱟᱱᱮ ᱵᱨᱮᱱ ᱵᱚᱫᱚᱞᱚᱜ ᱠᱟᱱᱛᱮ ᱮᱢᱚᱱ ᱡᱩᱛ ᱡᱩᱛ ᱩᱠᱷᱩᱲ ᱠᱚ ᱵᱮᱱᱟᱣ ᱫᱟᱲᱮᱭᱟᱜ ᱠᱟᱱᱟ ᱵᱟᱝ᱾ ᱢᱤᱫ ᱥᱮᱨᱢᱟᱧ ᱪᱟᱞᱟᱣ ᱞᱮᱱᱟ ᱚᱱᱟ ᱠᱟᱴᱷᱜᱚᱲᱟ ᱯᱷᱮᱰ ᱨᱮ ᱱᱟᱣᱟᱰᱤ ᱟᱛᱳ ᱨᱮ, ᱱᱚᱝᱠᱟ ᱜᱮ ᱢᱤᱫᱴᱟᱝ ᱥᱚᱦᱨᱟᱭ ᱨᱮᱱᱟᱜ ᱤᱭᱟᱹ ᱢᱟᱱᱮ ᱨᱮᱠᱚᱨᱰᱤᱝ ᱞᱟᱹᱜᱤᱫ ᱛᱮᱜᱮ᱾ ᱛᱚ ᱩᱱ ᱜᱷᱟᱹᱲᱤᱡ ᱧᱮᱞ ᱫᱟ ᱵᱟᱨᱮ ᱩᱠᱷᱩᱲ ᱠᱚ ᱡᱩᱛ ᱠᱟᱫᱟ, ᱧᱮᱞ ᱫᱮᱠᱷᱵᱟᱨ ᱢᱚᱛᱚ, ᱚᱱᱟ ᱫᱚ ᱮᱠᱡᱤᱵᱤᱥᱚᱱ ᱨᱮ ᱫᱚᱦᱚ ᱜᱟᱱᱚᱜᱼᱟ, ᱚᱱᱟ ᱡᱩᱛ ᱩᱠᱷᱩᱲ ᱵᱟᱦᱟ ᱟᱠᱟᱣ ᱫᱟᱠᱚ, ᱩᱱᱟᱹᱜ ᱡᱩᱛ ᱠᱚ ᱡᱩᱛ ᱠᱟᱫᱟ, ᱱᱟᱣᱟ ᱩᱠᱷᱩᱲ ᱟᱹᱰᱤ ᱡᱩᱛ ᱠᱚ ᱡᱩᱛ ᱠᱟᱫᱟ᱾ ᱛᱚ ᱱᱚᱝᱠᱟ ᱩᱠᱷᱩᱲ ᱠᱚᱦᱚᱸ ᱠᱚ ᱵᱮᱱᱟᱣᱮᱫ ᱛᱟᱦᱮᱸ ᱠᱟᱱᱟ᱾ ᱱᱮᱛᱟᱨ ᱫᱚ ᱟᱫᱚ ᱫᱤᱱ ᱫᱤᱱ ᱛᱮ ᱵᱚᱸᱜᱟ ᱵᱩᱨᱩ ᱜᱮᱵᱚᱱ ᱵᱟᱹᱜᱤᱭᱮᱫ ᱪᱚ ᱪᱮᱫ ᱪᱚ, ᱡᱚᱛᱚ ᱦᱚᱲᱟᱜ ᱜᱤᱫᱽᱨᱟᱹ ᱯᱤᱫᱽᱨᱟᱹ ᱩᱠᱷᱩᱲ ᱜᱮ ᱵᱟᱠᱚ ᱧᱮᱞ ᱠᱟᱫᱟ, ᱵᱟᱠᱚ ᱵᱩᱡᱽ ᱫᱟᱲᱮᱭᱟᱜ ᱠᱟᱱᱟ᱾ ᱴᱷᱤᱠ, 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 ᱴᱷᱤᱠ᱾ ᱟᱫᱚ ᱱᱚᱝᱠᱟ ᱠᱟᱛᱮ ᱡᱚᱠᱷᱚᱱ ᱜᱮ ᱛᱚ ᱱᱚᱣᱟ ᱫᱚ ᱦᱩᱭᱱᱟ ᱦᱚᱞᱚᱝ ᱵᱚᱸᱜᱟ ᱤᱭᱟᱹ ᱟᱨ ᱡᱟᱦᱟᱸ ᱠᱚ ᱥᱩᱲᱟᱹᱭᱟ, ᱡᱟᱦᱟᱸ ᱡᱤᱞ ᱫᱟᱠᱟ ᱵᱚ ᱢᱮᱱᱟ, ᱱᱚᱣᱟ ᱡᱤᱞ ᱫᱟᱠᱟ ᱫᱚ ᱪᱮᱫ ᱪᱟᱣᱞᱮ? ᱡᱤᱞ ᱫᱟᱠᱟ ᱫᱚ ᱚᱵᱚᱥᱥᱚ ᱚᱱᱟ ᱫᱚ ᱤᱧ ᱦᱚᱸ ᱵᱟᱹᱧ ᱢᱮᱱ ᱫᱟᱲᱮᱭᱟᱜ ᱠᱟᱱᱟ, ᱱᱚᱰᱮ ᱫᱚ ᱵᱟᱹᱧ ᱫᱤᱥᱟᱹ ᱫᱟᱲᱮᱭᱟᱜ ᱠᱟᱱᱟ, ᱠᱟᱨᱚᱱ ᱟᱪᱪᱷᱟ, ᱟᱪᱪᱷᱟ, ᱵᱟᱝ, ᱱᱚᱣᱟ ᱫᱚ ᱱᱚᱣᱟ ᱦᱚᱛᱮᱡ ᱛᱮ ᱡᱟᱦᱟᱸ ᱤᱧ ᱧᱮᱞ ᱟᱠᱟᱫ ᱛᱟᱦᱞᱮ ᱚᱱᱟᱜᱤᱧ ᱞᱟᱹᱭᱟᱜ ᱠᱟᱱᱟ᱾ ᱦᱮᱸ, ᱞᱟᱹᱭ ᱵᱮᱱ᱾ ᱟᱹᱞᱤᱧ ᱡᱟᱦᱟᱸᱧ ᱧᱮᱞ ᱟᱠᱟᱫᱟ ᱡᱮ ᱚᱱᱟ ᱫᱚ ᱱᱚᱣᱟ ᱪᱟᱣᱞᱮ ᱜᱮᱠᱚ ᱡᱤᱞ, ᱡᱟᱦᱟᱸ ᱵᱚᱱ ᱡᱚᱢᱟ, ᱡᱟᱦᱟᱸ ᱠᱚᱵᱚᱱ ᱡᱚᱢᱟ᱾ ᱢᱟᱱᱮ ᱛᱮᱠᱮ ᱪᱟᱣᱞᱮ᱾ ᱦᱮᱸ, ᱛᱤᱠᱤ ᱪᱟᱣᱞᱮ᱾ ᱢᱤᱫ ᱵᱟᱨ ᱦᱚᱲ ᱫᱚ ᱚᱱᱟ ᱫᱚ ᱵᱮᱥᱤ ᱵᱟᱝ ᱧᱮᱞᱚᱜᱼᱟ᱾ ᱟᱫᱣᱟ ᱪᱟᱣᱞᱮ ᱨᱮᱱᱟᱜ ᱥᱩᱲᱤ ᱫᱚ ᱟᱹᱰᱤ ᱜᱮ ᱥᱤᱵᱤᱞᱟ᱾ ᱟᱫᱚ ᱫᱚᱢᱮ ᱦᱚᱲ ᱫᱚ ᱟᱫᱣᱟ ᱪᱟᱣᱞᱮ ᱫᱚ ᱵᱟᱠᱚ ᱵᱮᱵᱚᱦᱟᱨ ᱮᱫᱟ, ᱛᱚᱵᱮ ᱫᱟᱠᱟ ᱪᱟᱣᱞᱮ ᱠᱚᱠᱚ ᱵᱮᱵᱚᱦᱟᱨᱟ᱾ ᱚᱱᱟ ᱦᱚᱸ ᱟᱫᱚ ᱚᱱᱠᱟ ᱜᱮ ᱟᱹᱨᱩᱵ ᱥᱟᱯᱷᱟ ᱱᱤᱭᱚᱢ ᱠᱟᱹᱱᱩᱱ ᱠᱟᱛᱮ ᱱᱩᱠᱩ ᱠᱚ ᱤᱥᱤᱱᱟ᱾ ᱟᱨ ᱚᱱᱟ ᱫᱚ ᱥᱩᱲᱮ, ᱚᱱᱟᱜᱮ ᱟᱫᱚ ᱡᱤᱞ ᱥᱩᱲᱮ ᱜᱮᱠᱚ ᱵᱮᱥᱤ ᱫᱚ᱾ ᱮᱱᱦᱤᱞᱳᱜ ᱫᱚ ᱡᱟᱦᱟᱸ ᱡᱤᱞ ᱫᱟᱠᱟ, ᱱᱚᱝᱠᱟ ᱦᱚᱸ ᱤᱧᱟᱹᱜ ᱢᱮᱫ ᱧᱮᱞ ᱦᱩᱭ ᱠᱟᱱᱟ, ᱢᱟᱱᱮ ᱜᱚᱜᱚᱣᱟᱜ ᱢᱟᱢᱟ ᱚᱲᱟᱜ ᱨᱮ ᱟᱹᱰᱤ ᱥᱮᱫᱟᱭ ᱠᱷᱚᱱ ᱩᱱᱠᱩ ᱫᱚ ᱢᱟᱱᱮ ᱡᱤᱞ ᱫᱟᱠᱟ ᱦᱤᱞᱳᱜ ᱫᱚ ᱡᱮ ᱦᱤᱞᱳᱜ ᱚᱱᱟ ᱡᱤᱞ ᱫᱟᱠᱟ ᱠᱚ ᱱᱮᱣᱛᱟ ᱠᱚᱠᱚ ᱡᱟᱦᱟᱸ ᱛᱤᱱᱟᱹᱜ ᱯᱮᱲᱟ ᱯᱟᱹᱲᱦᱟᱹ ᱜᱮ, ᱢᱟᱱᱮ ᱢᱤᱫ ᱥᱟᱠᱟᱢ ᱢᱤᱫ ᱥᱟᱛᱞᱟ ᱠᱟᱛᱮ ᱡᱚᱛᱚ ᱦᱚᱲ ᱜᱮ ᱚᱱᱟ ᱡᱤᱞ ᱟᱛᱮᱫ ᱠᱚ ᱫᱟᱠᱟ ᱤᱥᱤᱱ ᱠᱟᱜ ᱛᱮ ᱚᱱᱟ ᱠᱚ ᱮᱢᱟ ᱠᱚᱣᱟ᱾ ᱱᱚᱣᱟ ᱫᱚ ᱩᱱᱠᱩ ᱫᱚ ᱵᱮᱥᱤ ᱜᱮ ᱛᱤᱠᱤ ᱪᱟᱣᱞᱮ ᱟᱛᱮᱫ ᱜᱮ ᱵᱮᱵᱚᱦᱟᱨ ᱜᱮ ᱧᱮᱞ ᱦᱩᱭ ᱠᱟᱱᱟ ᱦᱚᱲ ᱫᱚ᱾ ᱟᱫᱚ ᱡᱟᱦᱟᱸ ᱜᱮ ᱛᱟᱭᱚᱢ ᱛᱮ ᱟᱫᱚ ᱠᱟᱹᱴᱤᱡ ᱠᱟᱹᱴᱤᱡ ᱚᱱᱟ ᱮᱢᱟ ᱠᱚ ᱮᱢᱟᱫ ᱢᱮᱭᱟ, ᱟᱫᱚ ᱯᱤᱴᱷᱟᱹᱭ ᱮᱢᱟᱢᱟ, ᱡᱟᱦᱟᱸᱭ ᱯᱤᱴᱷᱟᱹ ᱮᱱ ᱦᱤᱞᱳᱜ ᱫᱚ ᱯᱤᱴᱷᱟᱹ ᱜᱮᱛᱚ ᱢᱮᱱ ᱫᱚ, ᱟᱨ ᱡᱤᱞ ᱟᱨᱚ ᱥᱟᱫᱟ ᱚᱱᱟ, ᱢᱟᱱᱮ ᱯᱩᱲ ᱫᱟᱠᱟ ᱟᱨ ᱡᱤᱞ ᱩᱛᱩ ᱮᱢᱟᱢᱟ᱾ ᱢᱮᱱᱠᱷᱟᱱ ᱡᱤᱞ ᱫᱟᱠᱟ ᱫᱚ ᱚᱱᱟ ᱜᱮ ᱧᱮᱞ ᱦᱩᱭ ᱠᱟᱱᱟ, ᱚᱱᱟ ᱟᱛᱮᱫ ᱠᱚ ᱫᱟᱠᱟ ᱠᱮᱫ ᱜᱮ ᱟᱨ ᱚᱱᱟ ᱠᱟᱹᱴᱤᱡ ᱠᱟᱹᱴᱤᱡ ᱠᱚ ᱮᱢᱚᱜᱼᱟ᱾ ᱱᱤᱛ ᱫᱚ ᱧᱮᱞᱚᱜᱼᱟ ᱚᱱᱠᱟ ᱫᱚ ᱡᱚᱛᱚ ᱚᱲᱟᱜ ᱞᱮᱠᱟ ᱵᱟᱝ, ᱛᱚ ᱨᱤᱭᱮᱞᱤ ᱢᱤᱫ ᱵᱟᱨ ᱚᱲᱟᱜ ᱨᱮ ᱚᱱᱠᱟ ᱱᱮᱛᱟᱨ ᱫᱚ ᱧᱮᱞᱚᱜ ᱠᱟᱱᱟ᱾ ᱦᱮᱸ᱾ ᱦᱳᱭᱛᱚ᱾ ᱟᱫᱚ ᱤᱱᱟᱹᱜ ᱠᱷᱟᱡ ᱜᱮ ᱛᱚᱵᱮ ᱱᱚᱣᱟ ᱨᱮᱠᱚ ᱯᱤᱴᱷᱟᱹ ᱞᱟᱴᱷᱟ ᱤᱥᱤᱱ ᱮᱱᱟ, ᱦᱟᱺᱰᱤ ᱠᱚ, ᱦᱟᱺᱰᱤ ᱵᱟᱵᱟ ᱦᱚᱲ ᱡᱟᱦᱟᱸᱭ ᱚᱲᱟᱜ ᱨᱮ ᱜᱟᱹᱞᱤᱢ ᱠᱟᱱᱟᱭ, ᱦᱟᱺᱰᱤ ᱪᱚᱰᱚᱨ ᱠᱮᱫᱟ ᱫᱩᱣᱟᱹᱨ ᱨᱮ, ᱵᱷᱤᱛᱤᱨ ᱨᱮ ᱦᱟᱺᱰᱤ ᱪᱚᱰᱚᱨ ᱠᱮᱫᱟ, ᱤᱱᱟᱹ ᱛᱮᱜᱮ ᱯᱮᱲᱟ ᱠᱚ ᱦᱮᱡ ᱮᱱᱛᱮ ᱟᱹᱨᱩᱵ ᱥᱟᱯᱷᱟ ᱵᱟᱲᱟ ᱠᱮᱫ ᱠᱚᱛᱮ ᱠᱚ, ᱟᱫᱚ ᱢᱟᱨᱟᱝ ᱚᱲᱟᱜ ᱵᱷᱤᱛᱤᱨ ᱨᱮ ᱯᱟᱱᱛᱮ ᱯᱟᱱᱛᱮ ᱠᱚ ᱫᱩᱲᱩᱵ ᱠᱮᱫ ᱠᱚᱣᱟ᱾ ᱢᱤᱫ ᱯᱟᱦᱴᱟ ᱫᱚ ᱜᱚᱜᱚ ᱛᱟᱠᱚ ᱟᱨ ᱢᱤᱫ ᱯᱟᱦᱴᱟ ᱫᱚ ᱵᱟᱵᱟ ᱛᱟᱠᱚ ᱠᱚ ᱫᱩᱲᱩᱵ ᱮᱱᱟ᱾ ᱡᱚᱛᱚ ᱦᱚᱲ ᱜᱮ, ᱟᱫᱚ ᱜᱩᱛᱤ ᱠᱟᱱᱮ, ᱢᱩᱱᱤᱥ ᱠᱟᱱᱮ, ᱚᱠᱚᱭ ᱜᱮ ᱵᱟᱫ ᱫᱚ ᱵᱟᱝ᱾ ᱥᱟᱱᱟᱢ ᱜᱮ ᱥᱚᱢᱟᱱ ᱚᱫᱷᱤᱠᱟᱨ, ᱥᱚᱢᱟᱱ ᱜᱮ ᱞᱟᱹᱭ ᱨᱮᱭᱟᱜ ᱠᱟᱛᱷᱟ᱾ ᱫᱩᱲᱩᱵ ᱠᱮᱫ ᱠᱚᱣᱟ ᱠᱚ ᱟᱨ ᱚᱱᱠᱟ ᱜᱮ ᱱᱮᱛᱟᱨ ᱫᱚ ᱮᱱᱛᱮᱫ ᱩᱱᱟᱹᱜ ᱵᱟᱠᱚ ᱯᱷᱩᱲᱩᱜ ᱫᱟ, ᱵᱟᱹᱴᱤ ᱦᱟᱺᱰᱤ ᱫᱚᱢᱮ ᱧᱟᱢᱚᱜ ᱠᱟᱱᱛᱮ ᱵᱟᱹᱴᱤ ᱵᱟᱹᱴᱤ ᱦᱟᱺᱰᱤ ᱠᱚ ᱥᱩᱨ ᱟᱠᱟᱫ ᱠᱚᱣᱟ ᱟᱨ ᱚᱱᱠᱟ ᱯᱟᱛᱲᱟ ᱯᱟᱛᱲᱟ ᱯᱤᱴᱷᱟᱹ ᱠᱚ ᱥᱩᱨ ᱟᱠᱟᱫ ᱠᱚᱣᱟ᱾ ᱢᱟ ᱡᱚᱢ ᱯᱮ, ᱧᱩᱭ ᱯᱮ ᱟᱨ ᱜᱟᱞᱢᱟᱨᱟᱣ ᱯᱮ᱾ ᱟᱫᱚ ᱚᱱᱠᱟ ᱜᱮ ᱡᱚᱢ ᱧᱩᱭᱟᱠᱚ ᱟᱨ ᱠᱚ ᱜᱟᱞᱢᱟᱨᱟᱣᱟ᱾ ᱟᱫᱚ ᱟᱹᱰᱤ ᱛᱮᱛᱮᱫ ᱨᱮᱭᱟᱜ ᱜᱟᱞᱢᱟᱨᱟᱣ ᱠᱚ ᱢᱮᱱᱟᱜᱼᱟ, ᱟᱹᱰᱤ ᱥᱮᱨᱮᱧ ᱠᱚ ᱢᱮᱱᱟᱜᱼᱟ, ᱫᱚᱢᱮ ᱥᱮᱨᱮᱧ ᱠᱚ ᱢᱮᱱᱟᱜᱼᱟ, ᱚᱱᱟ ᱠᱚᱵᱚᱱ ᱥᱮᱨᱮᱧ ᱜᱮᱭᱟ ᱦᱟᱸᱜ᱾ ᱟᱫᱚ ᱚᱱᱟ ᱥᱮᱨᱮᱧ ᱥᱮᱨᱮᱧ ᱛᱮᱜᱮ ᱵᱤᱨᱟᱴ ᱵᱩᱡᱩᱜ ᱪᱚ ᱩᱱᱟᱹᱜ ᱥᱮᱨᱮᱧ ᱢᱮᱱᱟᱜᱼᱟ᱾ ᱡᱟᱭᱦᱳᱠ᱾ ᱟᱫᱚ ᱮᱱᱛᱮ ᱨᱮᱦᱚᱸ ᱦᱟᱸᱜ ᱡᱟᱦᱟᱸ ᱛᱤᱱᱟᱹᱜ ᱵᱚᱱ ᱫᱟᱲᱮᱭᱟᱜ ᱠᱟᱱ ᱤᱱᱟᱹᱜ ᱫᱚᱵᱚᱱ ᱠᱚᱨᱟᱣ ᱜᱮᱭᱟ᱾ ᱦᱮᱸ᱾ ᱟᱨ ᱱᱚᱛᱮ ᱤᱱᱟᱹᱜ ᱛᱮᱜᱮ ᱱᱚᱛᱮ ᱦᱚᱸ ᱟᱫᱚ ᱵᱤᱨ ᱠᱚ ᱦᱟᱹᱥᱩᱨ ᱵᱟᱲᱟᱭᱮᱱ ᱛᱮ ᱟᱫᱚ ᱠᱚᱲᱟ ᱠᱚᱫᱚ ᱟᱫᱚ ᱠᱚ ᱟᱨᱚ ᱮᱱᱦᱤᱞᱳᱜ ᱨᱮᱜᱮ ᱡᱚᱜᱽ ᱢᱟᱹᱡᱷᱤ ᱢᱮᱱ ᱠᱟᱫ ᱠᱚᱣᱟ, ᱯᱮ ᱢᱟᱦᱟ ᱫᱚ ᱟᱯᱮ ᱫᱚ ᱮᱠᱫᱚᱢ ᱜᱟᱹᱭ ᱡᱟᱜᱟᱣ ᱦᱩᱭᱩᱜ ᱛᱟᱯᱮᱭᱟ᱾ ᱟᱫᱚ ᱯᱮ ᱢᱟᱦᱟ ᱜᱮ ᱜᱟᱹᱭ ᱠᱚ ᱡᱟᱜᱟᱣ, ᱮᱱᱦᱤᱞᱳᱜ ᱦᱚᱸ ᱟᱫᱚ ᱜᱟᱹᱭ ᱠᱚ ᱡᱟᱜᱟᱣ ᱠᱚᱣᱟ᱾ ᱥᱮᱛᱟᱜ ᱨᱮ ᱢᱤᱫ ᱫᱷᱟᱣ ᱠᱚ ᱡᱟᱜᱟᱣ ᱠᱮᱫ ᱠᱚᱣᱟ, ᱚᱱᱟ ᱥᱮᱛᱟᱜ ᱨᱮ ᱡᱟᱜᱟᱣ ᱨᱮᱱᱟᱜ ᱥᱮᱨᱮᱧ ᱠᱚᱫᱚ ᱵᱟᱹᱧ ᱥᱮᱬᱟ ᱫᱟᱲᱮ ᱠᱟᱫᱟ᱾ ᱡᱟᱭᱦᱳᱠ᱾ ᱟᱫᱚ ᱟᱹᱭᱩᱵ ᱜᱷᱟᱹᱲᱤᱡ ᱠᱚ ᱡᱟᱜᱟᱣ ᱠᱚᱣᱟ, ᱫᱤᱠᱩ ᱛᱮᱜᱮ ᱱᱚᱝᱠᱟ ᱠᱚ ᱥᱮᱨᱮᱧᱟ, ᱦᱤᱨᱮ ᱦᱮ᱾